ᱤᱭᱩᱴᱩᱵᱽ ᱨᱮᱱ ᱟᱨ ᱯᱷᱮᱥᱵᱩᱠ ᱯᱮᱡᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱧᱮᱞᱟ ᱡᱮ ᱱᱮᱴ ᱵᱟᱠᱷᱨᱟ ᱛᱮ ᱡᱟᱦᱟᱸ ᱰᱤᱥᱮᱢᱵᱚᱨ ᱨᱮ ᱥᱮ ᱥᱮᱴ ᱵᱟᱠᱷᱨᱟ ᱛᱮ ᱡᱟᱦᱟᱸ ᱰᱤᱥᱮᱢᱵᱚᱨ ᱨᱮ ᱵᱤᱱᱤᱰ ᱦᱩᱭᱩᱜᱼᱟ, ᱛᱚ ᱚᱱᱟ ᱨᱮᱱᱟᱜ ᱜᱮ ᱡᱟᱦᱟᱸ ᱫᱚ ᱡᱮᱱᱟᱨᱮᱞ ᱯᱮᱯᱟᱨ ᱡᱩᱫᱤ ᱵᱚᱱ ᱧᱮᱞᱟ, ᱱᱚᱰᱮ ᱢᱤᱫᱴᱟᱝ ᱡᱟᱦᱟᱸ ᱫᱚ ᱢᱮᱱᱟᱜ ᱠᱟᱱᱟ ᱯᱷᱮᱠᱴᱚᱨ ᱮᱯᱷᱮᱠᱴᱤᱝ ᱴᱤᱪᱤᱝ, ᱚᱱᱟ ᱵᱟᱠᱷᱨᱟ ᱛᱮ ᱠᱚᱛᱚᱠ ᱜᱩᱞᱟᱹ MCQ ᱛᱮᱦᱮᱧ ᱵᱚᱱ ᱜᱟᱞᱢᱟᱨᱟᱣᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ ᱡᱮ MCQ ᱠᱩᱠᱞᱤ ᱠᱚ ᱢᱮᱱᱟᱜ ᱟᱠᱟᱫᱟ ᱮᱵᱚᱝ ᱚᱱᱟ ᱠᱩᱠᱞᱤ ᱠᱚ ᱦᱤᱱᱫᱤ ᱛᱮᱜᱮ ᱠᱩᱠᱞᱤ ᱠᱚᱫᱚ ᱠᱚᱨᱟᱣ ᱦᱩᱭ ᱠᱟᱱᱟ ᱮᱵᱚᱝ ᱚᱱᱟ ᱞᱮᱠᱟᱛᱮ ᱩᱛᱛᱚᱨ ᱠᱚ ᱮᱢ ᱢᱮᱱᱟᱜ ᱟᱠᱟᱫᱟ, ᱡᱟᱦᱟᱸ ᱫᱚ ᱚᱸᱰᱮ ᱠᱚᱛᱚᱠ ᱵᱚᱱ ᱜᱟᱞᱚᱪᱟ, ᱦᱮᱸᱥᱮ᱾ ᱛᱚ ᱯᱳᱭᱞᱳ ᱠᱩᱠᱞᱤ ᱡᱟᱦᱟᱸ ᱢᱮᱱᱟᱜᱼᱟ, ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚᱭ ᱞᱟᱹᱭᱫᱟ ᱡᱮ शिक्षण का प्रभावशीलता सबसे अधिक किस पर निर्भर करती है, ᱦᱮᱸᱥᱮ᱾ मतलब शिक्षण की प्रभावशीलता सबसे अधिक किस पर निर्भर करती है? तो शिक्षक का व्यक्तित्व, B ᱨᱮ ᱢᱮᱱᱟᱜ ᱠᱟᱫᱟ शिक्षार्थी की संख्या, ᱯᱟᱴᱷᱭᱚᱯᱩᱥᱛᱚᱠ ᱮᱵᱚᱝ ᱯᱨᱚᱭᱳᱜᱽᱥᱟᱞᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ A, ᱪᱮᱫ ᱞᱟᱹᱭᱫᱟᱭ ᱡᱮ शिक्षक का व्यक्तित्व᱾ ᱦᱮᱸ, ᱢᱤᱫᱴᱟᱝ ᱢᱟᱪᱮᱫᱟᱜ ᱩᱱᱤᱭᱟᱜ ᱵᱮᱠᱛᱤᱛᱛᱚ ᱥᱮ ᱯᱟᱨᱥᱚᱱᱟᱞᱤᱴᱤ ᱚᱠᱟ ᱞᱮᱠᱟᱱᱟ, ᱛᱚ ᱚᱱᱟ ᱞᱮᱠᱟᱛᱮ ᱡᱟᱦᱟᱸ ᱫᱚ ᱥᱤᱠᱠᱷᱚᱱ ᱯᱨᱚᱠᱨᱤᱭᱟ ᱢᱮᱱᱫᱚ ᱴᱤᱪᱤᱝ ᱨᱮᱱᱟᱜ ᱡᱟᱦᱟᱸ ᱯᱷᱮᱠᱴᱟᱨ, ᱚᱱᱟ ᱠᱤᱱᱛᱩ ᱚᱱᱟ ᱪᱮᱛᱟᱱ ᱨᱮ ᱩᱱᱟᱹᱜ ᱯᱨᱚᱵᱷᱟᱵᱽᱥᱟᱞᱤ ᱦᱩᱭ ᱫᱟᱲᱮᱭᱟᱜᱼᱟ, ᱦᱮᱸ ᱥᱮ᱾ ᱤᱱᱟᱹ ᱞᱮᱠᱟᱛᱮ ᱚᱯᱥᱮᱱ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱫᱚᱥᱟᱨ ᱠᱩᱠᱞᱤ ᱢᱮᱱᱟᱜ ᱟᱠᱟᱫᱟ ᱡᱮ निम्नलिखित में से कौन सा शिक्षक सबसे संबंधित कारक है? तो प्रयोग और दृष्टिकोण, पुस्तकालय और उपलब्धता, संस्थानगत नीतियों এবং কক্ষ का आकार। ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ प्रेरणा और दृष्टिकोण᱾ प्रेरणा और दृष्टिकोण, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱚᱯᱥᱮᱱ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ, ᱯᱚᱨᱮ ᱠᱩᱠᱞᱤ ᱪᱮᱫ ᱢᱮᱱᱟᱜ ᱟᱠᱟᱫᱟ ᱡᱮ 3 ᱱᱟᱢᱵᱟᱨ ᱠᱩᱠᱞᱤ, 3 ᱱᱟᱢᱵᱟᱨ ᱠᱩᱠᱞᱤ ᱪᱮᱫ ᱞᱟᱹᱭᱫᱟᱭ, शिक्षार्थी को शिक्षार्थी के बीच कौन सा भिन्नता शिक्षण के प्रभावित करती है? व्यक्तिगत भिन्नता, पाठ्यक्रम का स्वरूप, संस्थान की नीतियों, पाठ्य पुस्तक की गुणवत्ता। ᱚᱯᱥᱮᱱ ᱮ ᱦᱩᱭᱩᱜ ᱠᱟᱱᱟ ᱥᱚᱦᱤ ᱞᱮᱱᱟᱭ ᱥᱮ ᱥᱚᱦᱤ ᱛᱮᱞᱟ ᱡᱮ ᱵᱮᱠᱛᱤᱜᱚᱛᱚ ᱵᱷᱤᱱᱱᱚᱛᱟ ᱜᱮ ᱦᱩᱭᱩᱜ ᱠᱟᱱᱟ ᱥᱤᱠᱠᱷᱟᱨᱛᱷᱤ ᱪᱮᱛᱟᱱ ᱛᱟᱞᱟᱨᱮ ᱢᱚᱫᱽᱫᱷᱮ ᱡᱟᱦᱟᱸ ᱟᱞᱟᱫᱟ ᱥᱮ ᱵᱷᱤᱱᱱᱚᱛᱟ ᱥᱮ ᱵᱷᱤᱱᱟᱹ ᱵᱷᱤᱱᱟᱹ ᱯᱨᱚᱵᱷᱟᱵᱽ ᱦᱩᱭᱩᱜᱼᱟ᱾ ᱚᱱᱟ ᱫᱚ ᱦᱩᱭᱩᱜ ᱠᱟᱱᱟ ᱵᱮᱠᱛᱤᱜᱚᱛᱚ ᱵᱷᱤᱱᱱᱚᱛᱟ ᱢᱮᱱᱫᱚ ᱯᱟᱹᱴᱷᱩᱣᱟᱹ ᱠᱚ ᱵᱤᱵᱷᱤᱱᱱᱚ ᱥᱮ ᱵᱷᱤᱱᱟᱹ ᱵᱷᱤᱱᱟᱹ ᱦᱚᱛᱮᱛᱮ ᱚᱱᱟ ᱯᱷᱟᱨᱟᱠ ᱫᱚ ᱧᱮᱞ ᱧᱟᱢᱚᱜᱼᱟ᱾ ᱦᱮᱸᱥᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ 4 ᱱᱟᱢᱵᱟᱨ ᱠᱩᱠᱞᱤ᱾ 4 ᱱᱟᱢᱵᱟᱨ ᱠᱩᱠᱞᱤ ᱪᱮᱫ ᱮ ᱞᱟᱹᱭᱫᱟ ᱡᱮ सहायक सामग्री में कौन सा शामिल नहीं है? ᱱᱚᱰᱮ ᱫᱚ ᱜᱚᱲᱚ ᱢᱮᱴᱮᱨᱤᱭᱟᱞᱥ ᱢᱮᱱᱫᱚ ᱜᱚᱲᱚ ᱢᱟᱱᱮ ᱴᱤᱪᱤᱝ ᱮᱢᱚᱜ ᱨᱮ ᱥᱮ ᱥᱤᱠᱠᱷᱟᱫᱟᱱ ᱮᱢᱚᱜ ᱨᱮ ᱡᱟᱦᱟᱸ ᱫᱚ ᱜᱚᱲᱚ ᱥᱟᱯᱟᱵ ᱠᱚ ᱢᱮᱱᱟᱜ ᱟᱠᱟᱫᱟ, ᱚᱱᱟ ᱠᱚ ᱢᱩᱫᱽᱨᱮ ᱪᱮᱫ ᱞᱮᱫᱟᱭ ᱡᱮ ᱚᱠᱟᱴᱟᱜ ᱥᱟᱢᱤᱞ, ᱢᱟᱱᱮ सहायक सामग्री में कौन सा शामिल नहीं है? बोर्ड और मंडल, ডিজিটাল কন্টেন্ট, প্রজেক্টর এবং সংস্থানগত নীতি। ᱡᱟᱦᱟᱸ ᱫᱚ ᱦᱩᱭᱩᱜ ᱠᱟᱱᱟ ᱥᱚᱝᱥᱛᱷᱟᱱᱜᱚᱛᱚ ᱱᱤᱛᱤ, ᱡᱟᱦᱟᱸ ᱫᱚ ᱥᱟᱢᱚᱜᱨᱤᱠ ᱨᱮ ᱥᱟᱢᱤᱞ ᱥᱮ ᱥᱮᱞᱮᱫ ᱵᱟᱝ ᱜᱟᱱᱚᱜᱼᱟ᱾ ᱦᱮᱸ ᱥᱮ? ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱢᱮᱱᱟᱜ ᱟᱠᱟᱫᱟ 5 ᱱᱟᱢᱵᱟᱨ ᱨᱮ᱾ 5 ᱱᱟᱢᱵᱟᱨ ᱨᱮᱱᱟᱜ ᱠᱩᱠᱞᱤ ᱪᱮᱫ ᱮ ᱞᱟᱹᱭᱫᱟ ᱡᱮ शिक्षण सुविधाओं में कौन सा प्रमुख कारक है? अनुशासन, प्रयोगशाला, मूल्यांकन पद्धति, शिक्षार्थी की प्रेरणा। ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱯᱨᱚᱭᱳᱜᱥᱟᱞᱟ᱾ ᱯᱨᱚᱭᱳᱜᱥᱟᱞᱟ ᱢᱮᱱᱫᱚ ᱡᱟᱦᱟᱸ ᱫᱚᱵᱚᱱ ᱞᱟᱹᱭᱮᱫ ᱠᱟᱱᱟ ᱳᱣᱟᱨᱠᱥᱚᱯ ᱞᱮᱠᱟ ᱡᱟᱦᱟᱸ ᱠᱟᱹᱢᱤ ᱦᱩᱭᱩᱜᱼᱟ ᱚᱱᱠᱟᱱᱟᱜ, ᱦᱮᱸᱥᱮ? ᱢᱮᱱᱫᱚ ᱯᱨᱮᱠᱴᱤᱠᱮᱞ ᱮᱵᱚᱝ ᱛᱷᱤᱭᱳᱨᱤ ᱛᱟᱞᱟᱛᱮ ᱡᱟᱦᱟᱸ ᱫᱚᱵᱚᱱ ᱩᱫᱩᱜ ᱥᱚᱫᱚᱨ ᱟᱠᱚᱣᱟ ᱯᱟᱹᱴᱷᱩᱣᱟᱹ ᱠᱚ ᱛᱟᱞᱟᱨᱮ, ᱦᱮᱸᱥᱮ? ᱚᱱᱟᱜᱮ ᱞᱟᱹᱭ ᱦᱩᱭᱩᱜ ᱠᱟᱱᱟ ᱯᱨᱚᱭᱳᱜᱥᱟᱞᱟ ᱢᱮᱱᱫᱚ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱡᱮ ᱚᱫᱷᱤᱜᱚᱢ ᱵᱟᱛᱟᱵᱚᱨᱚᱱ कैसा होना चाहिए? ᱚᱫᱷᱤᱜᱚᱢᱚᱱ ᱵᱟᱛᱟᱵᱚᱨᱚᱱ ᱚᱠᱟ ᱞᱮᱠᱟᱱ ᱦᱩᱭ ᱞᱟᱹᱠᱛᱤ ᱠᱟᱱᱟ? ᱡᱮ ᱛᱚᱱᱟᱵᱯᱩᱨᱱᱚ, ᱯᱨᱚᱛᱤᱥᱚᱢᱯᱚᱫᱟᱛᱢᱚᱠ, ᱥᱚᱦᱚᱡᱳᱜᱟᱛᱢᱚᱠ ᱵᱟ ᱯᱨᱚᱛᱟᱦᱟᱥᱯᱩᱨᱱᱚ, ᱫᱚᱢᱚᱱᱠᱟᱨᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱡᱮ ᱥᱚᱦᱚᱡᱳᱜᱟᱛᱢᱚᱠ ᱵᱟ ᱯᱨᱳᱛᱥᱟᱦᱚᱯᱩᱨᱱᱚ, ᱦᱮᱸᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ, ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱩᱫᱤ ᱠᱩᱠᱞᱤ ᱵᱚᱱ ᱧᱮᱞᱟ ᱡᱮ 7 ᱱᱟᱢᱵᱟᱨ ᱠᱩᱠᱞᱤ, ᱡᱮ संस्थान से संबंधित कारक कौन सा है? শিক্ষক का জ্ঞান স্তর, শিক্ষার্থী কা রুচি এবং প্রবন্ধ এবং প্রশাসনিক সহযোগ ᱥᱮ ᱥᱚᱦᱟᱭᱚᱠ ᱥᱟᱢᱚᱜᱨᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱡᱟᱦᱟᱸ ᱫᱚ ᱦᱩᱭᱩᱜ ᱠᱟᱱᱟ ᱚᱯᱥᱮᱱ ᱥᱤ, ᱢᱮᱱᱫᱚ ᱯᱨᱚᱵᱚᱱᱫᱷᱚᱱ ᱮᱵᱚᱝ ᱯᱨᱚᱥᱟᱥᱚᱱᱤᱠ ᱥᱚᱦᱚᱡᱳᱜᱽ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ ᱡᱮ शिक्षक शिक्षार्थी अनुपात किस श्रेणी का कारक है? শিক্ষক সম্বন্ধী, সংস্থান সম্বন্ধী, অধিগম বাতাবরণ সম্বন্ধী এবং সহায়ক সামগ্রী সম্বন্ধী। ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱥᱚᱦᱤ ᱞᱟᱹᱱᱟᱹᱭ ᱥᱮ ᱥᱚᱦᱤ ᱛᱮᱞᱟ, ᱥᱚᱝᱥᱛᱷᱟᱱ ᱥᱚᱢᱵᱚᱱᱫᱷᱤ, ᱦᱮᱸᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ कौन सा कारक शिक्षार्थी का अधिगमन गति का सीधे प्रभावित करते हैं? कक्ष का आकार, बौद्धिक स्तर, प्रयोगशाला, संस्थान की संस्कृति। ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚᱵᱚᱱ ᱧᱮᱞᱟ, ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱵᱳᱫᱽᱫᱷᱤᱠ ᱥᱛᱚᱨ ᱠᱤᱱᱛᱩ ᱪᱤᱠᱟᱹᱭᱮᱫᱟᱭ ᱡᱮ शिक्षार्थी का अधिगमन गति को सीधे प्रभावित करते हैं᱾ ᱦᱮᱸ, ᱮᱥᱮᱨᱮ ᱮᱢᱟᱜ ᱠᱟᱱᱟ ᱥᱚᱨᱟᱥᱚᱨᱤ᱾ ᱚᱱᱟ ᱠᱟᱛᱷᱟ ᱱᱚᱰᱮ ᱞᱟᱹᱭ ᱮᱫᱟᱭ᱾ ᱤᱱᱟᱹ ᱯᱚᱨᱮ ᱡᱟᱦᱟᱸ 10 ᱱᱟᱢᱵᱟᱨ ᱠᱩᱠᱞᱤ ᱡᱮ ᱪᱮᱫ ᱞᱟᱹᱭ ᱮᱫᱟᱭ ᱡᱮ शिक्षक और शिक्षार्थी के बीच अच्छा संबंध किस प्रकार के वातावरण का निर्माण करता है? अनुशासित वातावरण, ᱢᱩᱠᱛᱚ ᱵᱟᱛᱟᱵᱚᱨᱚᱱ, ᱚᱥᱚᱦᱚᱡᱳᱜᱟᱛᱢᱚᱠ ᱵᱟᱛᱟᱵᱚᱨᱚᱱ ᱟᱨ ᱯᱨᱚᱛᱤᱥᱚᱢᱟᱨᱛᱷᱚᱠ ᱵᱟᱛᱟᱵᱚᱨᱚᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱚᱱᱩᱥᱟᱥᱤᱛ ᱵᱟᱛᱟᱵᱚᱨᱚᱱ᱾ ᱢᱮᱱᱫᱚ ᱚᱯᱥᱮᱱ ᱮ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱛᱚ ᱱᱚᱝᱠᱟ ᱞᱮᱠᱟ ᱜᱮ ᱡᱟᱦᱟᱸ ᱮᱠᱷᱚᱱᱳ ᱥᱟᱱᱛᱟᱲᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱡᱟᱦᱟᱸ ᱚᱱᱞᱟᱭᱤᱱ ᱠᱳᱨᱥ ᱱᱮᱴ ᱥᱮᱴ ᱵᱟᱠᱷᱨᱟ ᱛᱮ ᱥᱮ JSSC ᱵᱟᱠᱷᱨᱟ ᱛᱮ ᱮᱠᱷᱚᱱᱳ ᱡᱟᱦᱟᱸᱭ ᱟᱹᱣᱨᱤ ᱯᱟᱹᱴᱷᱩᱣᱟᱹ ᱠᱚ ᱟᱹᱣᱨᱤ ᱯᱮ ᱥᱮᱞᱮᱫᱚᱜᱼᱟ ᱥᱮ ᱟᱹᱣᱨᱤ ᱯᱮ ᱡᱚᱭᱮᱱᱚᱜᱼᱟ, ᱡᱟᱦᱟᱸᱭ ᱡᱩᱫᱤ ᱡᱚᱭᱮᱱ ᱨᱮᱱᱟᱜ ᱤᱱᱴᱟᱨᱮᱥᱴ ᱢᱮᱱᱟᱜ ᱟᱠᱟᱫ ᱛᱟᱢᱟ, ᱛᱟᱦᱚᱞᱮ ᱟᱯᱮ ᱡᱳᱜᱟᱡᱳᱜᱽ ᱫᱟᱲᱮ ᱠᱟᱛᱮ ᱱᱚᱣᱟ ᱚᱱᱞᱟᱭᱤᱱ ᱠᱞᱟᱥ ᱨᱮᱯᱮ ᱡᱚᱭᱮᱱ ᱫᱟᱲᱮᱭᱟᱜᱼᱟ, ᱦᱮᱸ ᱥᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱨᱮᱱᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱚᱱᱠᱟᱱᱟᱜ ᱡᱟᱦᱟᱸ ᱛᱟᱭᱚᱢ ᱫᱟᱨᱟᱢ ᱠᱩᱠᱞᱤ ᱠᱚ ᱜᱟᱞᱚᱪ ᱦᱩᱭᱩᱜᱼᱟ᱾